ᱵᱚᱱ ᱧᱮᱞᱮᱜᱼᱟ᱾ ᱫᱩᱣᱟᱹᱨ ᱵᱟᱨᱭᱟ ᱯᱮᱭᱟ᱾ ᱦᱟᱱᱮ ᱟᱹᱰᱤ ᱩᱥᱩᱞ᱾ ᱦᱟᱭ ᱜᱟᱛᱮ ᱠᱚ, ᱪᱮᱫ ᱞᱮᱠᱟ ᱢᱮᱱᱟᱜ ᱵᱚᱱᱟ? ᱟᱥᱟᱭᱟᱞᱤᱧ ᱥᱟᱱᱟᱢ ᱜᱟᱛᱮ ᱠᱚ ᱵᱮᱥ ᱱᱟᱭ ᱱᱟᱯᱟᱭ ᱨᱮ ᱢᱮᱱᱟᱜ ᱵᱚᱱᱟ ᱟᱨ ᱚᱱᱠᱟ ᱜᱮᱵᱚᱱ ᱛᱟᱦᱮᱱ ᱢᱟ᱾ ᱟᱨ ᱤᱧ ᱦᱚᱸ ᱟᱹᱰᱤ ᱡᱷᱟᱠᱟᱥ, ᱟᱹᱰᱤ ᱵᱮᱥ ᱜᱮ ᱢᱤᱱᱟᱹᱧᱟ᱾ ᱟᱨ ᱛᱮᱦᱮᱧ ᱫᱚ ᱦᱩᱭᱩᱜ ᱠᱟᱱᱟ ᱯᱩᱥ ᱵᱚᱸᱜᱟ 22 ᱵᱟᱞᱮ ᱢᱟᱦᱟ ᱟᱨ ᱵᱟᱝ 21 ᱡᱟᱱᱩᱣᱟᱨᱤ, ᱢᱚᱝᱜᱚᱞ ᱵᱟᱨ᱾ ᱟᱨ ᱛᱮᱦᱮᱧ ᱫᱚ ᱪᱟᱞᱟᱣ ᱦᱩᱭᱩᱜ ᱠᱟᱱᱟ ᱫᱟᱬᱟᱱ᱾ ᱢᱩᱨᱢᱩ ᱯᱟᱹᱨᱤᱥ ᱟᱨ ᱦᱮᱢᱵᱨᱚᱢ ᱯᱟᱹᱨᱤᱥ ᱦᱚᱲ ᱱᱚᱣᱟ ᱚᱴᱳ ᱛᱮᱞᱮ ᱪᱟᱞᱟᱜ ᱠᱟᱱᱟ᱾ ᱟᱨ ᱴᱷᱤᱠ ᱜᱮᱭᱟ, ᱪᱮᱫ ᱫᱟᱬᱟᱱ ᱵᱚᱱ ᱪᱟᱞᱟᱜ ᱠᱟᱱᱟ, ᱱᱚᱣᱟ ᱵᱷᱤᱰᱤᱭᱳ ᱥᱟᱞᱟᱜ ᱡᱚᱲᱟᱣ ᱛᱟᱦᱮᱱ ᱛᱟᱵᱚᱱ ᱯᱮ ᱟᱨ ᱥᱟᱱᱟᱢ ᱠᱚ ᱵᱟᱲᱟᱭ ᱫᱟᱲᱮᱭᱟᱜᱼᱟ ᱚᱠᱟ ᱨᱮᱵᱚᱱ ᱪᱟᱞᱟᱜ ᱠᱟᱱᱟ ᱟᱨ ᱛᱮᱦᱮᱧᱟᱜ ᱪᱮᱫ ᱠᱚ ᱠᱟᱹᱢᱤ ᱦᱚᱨᱟ, ᱪᱮᱫ ᱠᱚᱵᱚᱱ ᱧᱮᱞᱮᱜᱼᱟ, ᱥᱟᱱᱟᱢ ᱠᱚᱵᱚᱱ ᱧᱮᱞ ᱫᱟᱲᱮᱭᱟᱜᱼᱟ᱾ ᱱᱚᱣᱟ ᱵᱷᱤᱰᱤᱭᱳ ᱥᱟᱞᱟᱜ ᱡᱚᱲᱟᱣ ᱛᱟᱦᱮᱱ ᱛᱟᱵᱚᱱ ᱯᱮ᱾ ᱴᱷᱤᱠ ᱜᱮᱭᱟ, ᱱᱚᱣᱟ ᱚᱴᱳ ᱨᱮ ᱫᱮᱡ ᱦᱩᱭ ᱠᱟᱱᱟ᱾ ᱢᱩᱪᱟᱹᱫ ᱢᱩᱪᱟᱹᱫ ᱨᱮ ᱞᱟᱸᱫᱟᱭ ᱫᱟᱞᱤᱧ᱾ ᱱᱤᱛᱚᱜ ᱚᱱᱟ ᱡᱟᱭᱜᱟ ᱞᱮ ᱥᱮᱴᱮᱨᱮᱱᱟ ᱟᱨ ᱥᱮᱴᱮᱨ ᱠᱟᱱᱟᱞᱮ ᱚᱱᱟ ᱠᱟᱲᱚ ᱰᱮᱢ ᱧᱮᱞ ᱫᱟᱬᱟ ᱵᱟᱲᱟ᱾ ᱚᱴᱳ ᱠᱷᱚᱱ ᱠᱚ ᱟᱬᱜᱚ ᱠᱟᱱ ᱜᱮᱭᱟ, ᱤᱧ ᱫᱚ ᱱᱟᱦᱟᱜ ᱤᱧ ᱢᱟᱲᱟᱝ ᱠᱟᱱᱟ᱾ ᱱᱚᱰᱮ ᱵᱚᱱ ᱧᱮᱞ ᱫᱟᱲᱮᱭᱟᱜ ᱠᱟᱱᱟ ᱱᱚᱜᱼᱚᱭ᱾ ᱛᱮᱦᱮᱧ ᱠᱟᱹᱴᱤᱡ ᱵᱚ ᱧᱮᱞ ᱫᱚᱵᱚ ᱧᱮᱞ ᱞᱟᱜᱼᱟ ᱢᱟᱲᱟᱝ ᱫᱷᱟᱣ, ᱠᱤᱱᱛᱩ ᱟᱨ ᱫᱩᱦᱲᱟᱹ ᱛᱮ ᱦᱮᱡ ᱵᱟᱲᱟ ᱦᱩᱭ ᱠᱟᱱᱟ ᱟᱨ ᱨᱤᱞᱥ ᱵᱷᱤᱰᱤᱭᱳ ᱠᱚ ᱵᱮᱱᱟᱣ ᱵᱟᱲᱟᱭ᱾ ᱟᱨ ᱢᱟᱲᱟᱝ ᱫᱚ ᱱᱚᱜᱼᱚ ᱱᱚᱰᱮ ᱫᱚ ᱱᱟᱦᱟᱜ ᱜᱮᱴ ᱫᱚ ᱵᱟᱝ ᱛᱟᱦᱮᱸ ᱞᱮᱱᱟ, ᱟᱨ ᱱᱚᱜᱼᱚᱭ ᱱᱤᱛᱚᱜ ᱫᱚ ᱱᱟᱦᱟᱜ ᱠᱚ ᱜᱮᱴ ᱟᱠᱟᱫᱼᱟ ᱟᱨ ᱜᱟᱹᱰᱤ ᱠᱚᱫᱚ ᱱᱟᱦᱟᱜ ᱵᱟᱝ ᱯᱟᱨᱚᱢᱚᱜ ᱠᱟᱱᱟ᱾ ᱟᱨ ᱴᱷᱤᱠ ᱜᱮᱭᱟ, ᱚᱴᱳ ᱫᱚ ᱦᱟᱱᱠᱟ ᱛᱮ ᱪᱟᱞᱟᱜᱼᱟ, ᱟᱵᱚ ᱫᱚ ᱱᱟᱦᱟᱜ ᱱᱚᱝᱠᱟ ᱛᱮ ᱛᱟᱲᱟᱢ ᱛᱟᱲᱟᱢ ᱛᱮ ᱵᱚ ᱪᱟᱞᱟᱜᱼᱟ᱾ ᱱᱚᱰᱮ ᱵᱚᱱ ᱧᱮᱞ ᱫᱟᱲᱮᱭᱟᱜ ᱠᱟᱱᱟ, ᱚᱱᱮ ᱰᱷᱚᱸᱜᱟ ᱠᱚ ᱨᱩᱫᱤ ᱠᱟᱱᱛᱮ ᱱᱚᱣᱟ ᱫᱚ ᱱᱟᱦᱟᱜ ᱱᱚᱛᱮ ᱨᱮᱠᱚ ᱫᱚᱦᱚ ᱟᱠᱟᱫᱼᱟ, ᱫᱚᱦᱚ ᱜᱤᱰᱤ ᱟᱠᱟᱫᱼᱟ ᱠᱚ᱾ ᱱᱚᱜᱼᱚᱭ ᱱᱤᱛᱚᱜ ᱞᱮ ᱜᱮᱴ ᱨᱮ ᱵᱚᱞᱚᱱ ᱠᱟᱱᱟ, ᱮᱱᱴᱨᱤᱭᱮᱫᱼᱟ ᱞᱮ᱾ ᱥᱮ ᱦᱟᱲᱟᱢ ᱪᱮᱫ? ᱴᱷᱤᱠ, ᱟᱹᱰᱤ ᱵᱮᱥ᱾ ᱟᱹᱰᱤ ᱵᱮᱥ᱾ ᱟᱹᱰᱤ ᱠᱩᱥᱤ᱾ ᱟᱫᱚ ᱵᱩᱰᱷᱤ ᱜᱮ ᱵᱟᱢ ᱟᱹᱜᱩ ᱛᱚᱨᱟ ᱞᱮᱫ ᱛᱟᱞᱟᱝ ᱟᱫᱚ᱾ ᱚᱱᱟ ᱫᱚ ᱟᱞᱚᱢ ᱢᱮᱱᱟ᱾ ᱟᱞᱚᱢ ᱩᱭᱦᱟᱹᱨ ᱛᱟᱞᱟᱝ᱾ ᱪᱮᱫ ᱞᱮᱠᱟ ᱨᱮ? ᱵᱩᱰᱷᱤ ᱠᱷᱟᱱ ᱜᱮ ᱵᱟᱹᱧ ᱜᱚᱲᱟᱱᱟ᱾ ᱛᱚ ᱡᱟᱭᱜᱟ ᱵᱚᱱ ᱧᱮᱞᱮᱜᱼᱟ, ᱳ ᱦᱚᱨ ᱨᱮ᱾ ᱱᱚᱰᱮ ᱵᱚᱱ ᱧᱮᱞ ᱫᱟᱲᱮᱭᱟᱜ ᱠᱟᱱᱟ ᱱᱚᱜᱼᱚᱭ ᱱᱚᱛᱮᱱᱟᱜ ᱮᱨᱤᱭᱟ ᱠᱚ, ᱟᱨ ᱱᱚᱜᱼᱚᱭ ᱜᱷᱟᱥ ᱠᱚ ᱱᱚᱛᱮ ᱢᱮᱱᱟᱜᱼᱟ, ᱥᱟᱜᱟᱫ ᱜᱷᱟᱥ᱾ ᱫᱟᱬᱟ ᱵᱟᱲᱟᱜ ᱠᱟᱱᱟᱞᱮ, ᱯᱷᱳᱴᱳ ᱠᱚᱞᱮ ᱩᱴᱷᱟᱹᱣᱮᱜᱼᱟ, ᱱᱚᱛᱮᱱᱟᱜ ᱢᱮᱢᱳᱨᱤ ᱞᱮ ᱥᱮᱵᱷ ᱫᱚᱦᱚᱭᱮᱜᱼᱟ᱾ ᱱᱚᱰᱮ ᱵᱚᱱ ᱧᱮᱞᱮᱜᱼᱟ ᱱᱚᱜᱼᱚᱭ ᱜᱷᱟᱥ, ᱟᱨ ᱱᱚᱣᱟ ᱫᱚ ᱡᱩᱫᱤ ᱱᱚᱣᱟ ᱡᱟᱹᱯᱩᱫ ᱫᱤᱱ ᱠᱷᱟᱱ ᱫᱚ ᱯᱟᱪᱮ ᱟᱹᱰᱤ ᱪᱚᱨᱚᱠ ᱧᱮᱞᱚᱜᱼᱟ᱾ ᱱᱤᱛᱚᱜ ᱫᱚ ᱯᱩᱴᱩᱨ ᱪᱟᱵᱟ ᱟᱠᱟᱱᱟ, ᱢᱮᱱᱫᱚ ᱦᱟᱲᱟᱢ ᱪᱟᱵᱟ ᱟᱠᱟᱱᱟ ᱜᱷᱟᱥ ᱠᱚ᱾ ᱦᱟᱱᱟ ᱱᱟ ᱞᱟᱛᱟᱨ ᱥᱮᱱ ᱨᱮ ᱠᱟᱲᱚ ᱰᱮᱢ ᱢᱮᱱᱛᱮ ᱚᱞ ᱟᱠᱟᱱᱟ᱾ ᱩᱱᱠᱩ ᱵᱚᱱ ᱧᱮᱞ ᱫᱟᱲᱮᱭᱟᱠᱚ ᱠᱟᱱᱟ, ᱠᱟᱫᱚ ᱠᱷᱟᱧᱪᱟ ᱥᱮ ᱪᱤᱞᱤ ᱪᱮᱬᱮ ᱟᱹᱰᱤ ᱰᱷᱮᱨ ᱨᱮᱴᱚ ᱴᱟᱢᱟᱠ ᱞᱮᱠᱟ ᱠᱚ ᱪᱟᱯᱮ ᱴᱷᱤᱠ ᱟᱠᱟᱱᱟ᱾ ᱧᱮᱞ ᱫᱟᱲᱮᱭᱟᱜ ᱠᱟᱱᱟ, ᱦᱟᱱᱟ ᱦᱟᱱᱛᱮ ᱨᱮ ᱯᱟᱨᱠ ᱞᱮᱠᱟ ᱠᱚ ᱵᱟᱠᱚ ᱟᱠᱟᱫᱼᱟ᱾ ᱟᱨ ᱱᱚᱜᱼᱚ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱣᱟ ᱢᱤᱫᱴᱟᱝ ᱫᱩᱣᱟᱹᱨ, ᱵᱟᱨᱭᱟ, ᱯᱮᱭᱟ, ᱯᱩᱱᱭᱟ, ᱢᱚᱬᱮ ᱜᱚᱴᱟᱝ, ᱛᱩᱨᱩᱭ ᱜᱚᱴᱟᱝ ᱪᱮᱫ ᱪᱚᱝ ᱧᱮᱞ ᱫᱟᱲᱮᱭᱟᱜ ᱠᱟᱱᱟ ᱵᱚ᱾ ᱵᱷᱚᱭᱚᱝᱠᱚᱨ ᱜᱮ ᱧᱮᱞᱚᱜ ᱠᱟᱱᱟ, ᱟᱹᱰᱤ ᱵᱚᱛᱚᱨ ᱜᱮ᱾ ᱢᱳᱵᱟᱭᱤᱞ ᱠᱚ ᱧᱩᱨ ᱮᱢᱟᱱᱚᱜ ᱵᱮᱯᱟᱨ᱾ ᱟᱨ ᱡᱷᱚᱛᱚ ᱨᱮ ᱢᱚᱬᱮ ᱜᱚᱴᱟᱝ ᱜᱮᱴ ᱢᱮᱱᱫᱚ ᱫᱩᱣᱟᱹᱨ ᱢᱮᱱᱟᱜᱼᱟ ᱱᱟᱦᱟᱜ, ᱫᱟᱜ ᱩᱰᱩᱠᱟᱜ ᱫᱩᱣᱟᱹᱨ᱾ ᱟᱹᱰᱤ ᱜᱚᱰᱟ ᱵᱚᱱ ᱮᱱᱡᱚᱭ ᱠᱮᱜᱼᱟ᱾ ᱟᱨ ᱱᱤᱛᱚᱜ ᱫᱚ ᱟᱨ ᱢᱤᱫᱴᱟᱝ ᱡᱟᱭᱜᱟ ᱪᱟᱞᱟᱣ ᱦᱩᱭᱩᱜᱼᱟ᱾ ᱚᱱᱟ ᱡᱟᱭᱜᱟ ᱫᱚ ᱵᱟᱲᱟᱭ ᱫᱟᱲᱮᱭᱟᱜᱼᱟ ᱵᱚ, ᱚᱸᱰᱮ ᱵᱚ ᱪᱟᱞᱟᱣ ᱞᱮᱱ ᱜᱮ ᱟᱫᱚ ᱱᱟᱦᱟᱜ ᱵᱚ ᱵᱟᱲᱟᱭ ᱫᱟᱲᱮᱭᱟᱜᱼᱟ᱾ ᱟᱹᱰᱤ ᱜᱟᱱ ᱵᱚ ᱮᱱᱡᱚᱭᱟ ᱱᱟᱦᱟᱜ ᱚᱸᱰᱮ ᱦᱚᱸ᱾ ᱟᱨ ᱴᱷᱤᱠ ᱜᱮᱭᱟ, ᱫᱮᱞᱟ ᱵᱚ ᱨᱮᱞᱟᱣᱼᱟ ᱟᱹᱰᱤ ᱩᱥᱟᱹᱨᱟ᱾ ᱮᱱᱡᱚᱭ ᱠᱮᱜᱼᱟ ᱞᱮ ᱦᱟᱱᱮ ᱥᱟᱜᱟᱲ᱾ ᱟᱨ ᱱᱤᱛᱚᱜ ᱫᱚ ᱱᱚᱱᱛᱮ ᱞᱮ ᱪᱟᱞᱟᱜᱼᱟ᱾ ᱱᱤᱛᱚᱜ ᱟᱨ ᱢᱤᱫᱴᱟᱝ ᱡᱟᱭᱜᱟ ᱞᱮ ᱥᱮᱴᱮᱨ ᱮᱱᱟ᱾ ᱟᱨ ᱱᱚᱣᱟ ᱡᱟᱭᱜᱟ ᱫᱚ ᱱᱟᱦᱟᱜ ᱥᱚᱢᱚᱵᱨᱩᱠᱷᱭᱚ᱾ ᱦᱟᱱᱟ ᱵᱚᱱ ᱧᱮᱞ ᱫᱟᱲᱮᱭᱟᱜ ᱠᱟᱱᱟ ᱢᱟᱨᱟᱝ ᱩᱛᱟᱹᱨ ᱫᱷᱤᱨᱤ᱾ ᱟᱨ ᱚᱸᱰᱮ ᱧᱮᱞ ᱵᱟᱲᱟ ᱦᱩᱭᱩᱜᱼᱟ, ᱥᱟᱶᱛᱮ ᱢᱮᱞᱟ ᱱᱟᱦᱟᱜ ᱛᱮ ᱵᱟᱹᱭᱥᱟᱹᱣ ᱠᱟᱱᱟ, ᱚᱱᱟ ᱠᱚᱵᱚ ᱧᱮᱞᱟᱵᱚ, ᱮᱱᱡᱚᱭᱟᱵᱚ᱾ ᱟᱨ ᱱᱤᱛᱚᱜ ᱵᱚᱞᱚ ᱦᱩᱭᱱᱟ ᱜᱮᱴ, ᱚᱸᱰᱮ ᱵᱚᱱ ᱧᱮᱞ ᱫᱟᱲᱮᱭᱟᱜ ᱠᱟᱱᱟ ᱜᱮᱴ, ᱟᱨ ᱟᱹᱰᱤ ᱠᱚᱲᱟ ᱮᱱᱡᱚᱭ ᱦᱩᱭᱩᱜᱼᱟ, ᱡᱟ ᱵᱟᱲᱟᱭᱚᱜ ᱠᱟᱱᱟ᱾ ᱵᱚᱱ ᱧᱮᱞ ᱧᱟᱢ ᱫᱟᱲᱮᱭᱟᱜ ᱠᱟᱱᱟ ᱜᱩᱲᱜᱩ ᱫᱷᱤᱨᱤ ᱞᱮᱠᱟᱱᱟᱜ ᱫᱷᱤᱨᱤ᱾ ᱩᱱᱤ ᱵᱚᱱ ᱧᱮᱞ ᱫᱟᱲᱮᱭᱟᱭ ᱠᱟᱱᱟ ᱦᱚᱨᱚ᱾ ᱱᱚᱝᱠᱟ ᱱᱚᱝᱠᱟ ᱛᱮᱵᱚ ᱪᱟᱞᱟᱜᱼᱟ ᱱᱟᱦᱟᱜ, ᱱᱚᱛᱮ ᱱᱟᱦᱟᱜ ᱵᱚ ᱫᱮᱡᱚᱜᱼᱟ᱾ ᱱᱚᱛᱮ ᱫᱚ ᱱᱚᱣᱟ ᱯᱟᱥᱴᱟ ᱫᱚ ᱡᱚᱛᱟ ᱥᱴᱮᱱᱰ ᱠᱟᱱᱟ᱾ ᱟᱨ ᱱᱤᱛᱚᱜ ᱫᱮᱡ ᱦᱩᱭᱩᱜ ᱠᱟᱱᱟ᱾ ᱴᱷᱤᱠ ᱜᱮᱭᱟ, ᱛᱟᱦᱚᱞᱮ ᱵᱚ ᱫᱮᱡ ᱞᱮᱱ ᱜᱮ᱾ ᱮᱭ ᱦᱟᱲᱟᱢ, ᱦᱟᱲᱟᱢ ᱡᱮ, ᱢᱟᱥᱮ, ᱟᱢ ᱵᱷᱟᱹᱵᱤ ᱢᱮ, ᱚᱸᱰᱮ ᱵᱩᱰᱷᱤ ᱢᱮᱱᱟᱭᱟ, ᱦᱮᱞᱟ᱾ ᱦᱚᱦᱚ ᱠᱟᱜ ᱢᱮ, ᱩᱱᱤ ᱵᱩᱰᱷᱤ ᱚᱸᱰᱮ ᱪᱟᱞᱟᱜ ᱢᱮ ᱫᱩᱦᱮ᱾ ᱱᱤᱛᱚᱜ ᱱᱚᱜᱼᱚ ᱱᱚᱰᱮ ᱵᱚ ᱫᱮᱡᱚᱜᱼᱟ᱾ ᱟᱹᱰᱤ ᱞᱮᱸᱡᱮᱨ ᱜᱮ ᱵᱩᱡᱷᱟᱹᱜ ᱠᱟᱱᱟ᱾ ᱟᱹᱰᱤ ᱜᱟᱱ ᱠᱚ ᱫᱮᱡ ᱟᱠᱟᱱᱟ, ᱚᱱᱟ ᱨᱟᱹᱥᱠᱟᱹ ᱛᱮ ᱱᱟᱜ ᱟᱵᱚ ᱦᱚᱸᱵᱚ ᱫᱮᱡᱚᱜᱼᱟ᱾ ᱟᱹᱰᱤ ᱠᱷᱟᱛᱟᱨᱱᱟᱠ᱾ ᱟᱹᱰᱤ ᱵᱮᱥ᱾ ᱠᱷᱟᱛᱟᱨᱱᱟᱠ᱾ ᱵᱟᱹᱭ ᱵᱟᱹᱭ ᱛᱮᱵᱚ ᱫᱮᱡ ᱮᱱᱟ᱾ ᱟᱹᱰᱤ ᱪᱮᱛᱟᱱ ᱨᱮ ᱢᱮᱨᱚᱢ ᱠᱚ ᱫᱮᱡ ᱟᱠᱟᱱᱟ, ᱡᱷᱚᱛᱚ ᱦᱚᱲ ᱠᱷᱚᱱ ᱪᱮᱛᱟᱱ ᱨᱮ ᱢᱮᱨᱚᱢ ᱢᱮᱱᱟᱜ ᱠᱚᱣᱟ᱾ ᱦᱟᱱᱮ ᱵᱚᱱ ᱧᱮᱞ ᱫᱟᱲᱮᱭᱟᱠᱚ ᱠᱟᱱᱟ ᱞᱟᱛᱟᱨ ᱨᱮ, ᱟᱵᱚ ᱪᱮᱛᱟᱱ ᱨᱮ᱾ ᱴᱷᱤᱠ᱾ ᱚᱱᱠᱟ ᱯᱟᱹᱪᱷᱞᱟᱹ᱾ ᱱᱚᱰᱮ ᱵᱚᱱ ᱧᱮᱞ ᱫᱟᱲᱮᱭᱟᱜ ᱠᱟᱱᱟ, ᱦᱟᱱᱮ ᱟᱹᱰᱤ ᱩᱥᱩᱞ ᱨᱮᱜᱮ᱾ ᱟᱨ ᱱᱚᱝᱠᱟ ᱯᱟᱪᱮᱫ ᱵᱟᱝ ᱫᱮᱡᱚᱜ ᱠᱟᱱᱟ, ᱚᱱᱮ ᱚᱱᱠᱟᱛᱮ ᱦᱚᱨ ᱢᱮᱱᱟᱜᱼᱟ᱾ ᱟᱨ ᱦᱟᱱᱛᱮ ᱨᱮᱵᱚᱱ ᱧᱮᱞ ᱫᱟᱲᱮᱭᱟᱜ ᱠᱟᱱᱟ ᱦᱟᱹᱱᱠᱩ᱾ ᱱᱚᱰᱮ ᱵᱚᱱ ᱧᱮᱞ ᱫᱟᱲᱮᱭᱟᱜ ᱠᱟᱱᱟ᱾ ᱟᱹᱰᱤ ᱜᱚᱰᱟ, ᱟᱹᱰᱤ ᱵᱮᱥ, ᱟᱹᱰᱤ ᱮᱱᱡᱚᱭ, ᱟᱹᱰᱤ ᱢᱚᱡᱟ ᱵᱩᱡᱷᱟᱹᱜ ᱠᱟᱱᱟ᱾ ᱴᱷᱤᱠ ᱜᱮᱭᱟ, ᱨᱤᱞ᱾ ᱦᱟᱹᱱᱠᱩ ᱚᱸᱰᱮ ᱢᱮᱨᱚᱢ ᱠᱚ ᱫᱮᱡ ᱟᱠᱟᱱᱟ᱾ ᱮᱠᱷᱮᱱ ᱫᱷᱤᱨᱤ ᱜᱮᱵᱚᱱ ᱧᱮᱞᱮᱜᱼᱟ᱾ ᱱᱚᱜᱼᱚ ᱱᱚᱝᱠᱟ ᱛᱮᱜᱮ ᱨᱟᱠᱟᱵ ᱟᱬᱜᱚ ᱟᱹᱰᱤ ᱢᱚᱡᱟ ᱵᱩᱡᱷᱟᱹᱜᱼᱟ ᱟᱨ ᱟᱹᱰᱤ ᱜᱚᱰᱟ ᱮᱱᱡᱚᱭ ᱦᱩᱭᱩᱜ ᱠᱟᱱᱟ᱾ ᱱᱤᱛᱚᱜ ᱟᱬᱜᱚ ᱦᱩᱭᱩᱜ ᱠᱟᱱᱟ᱾ ᱠᱷᱩᱵ ᱪᱮᱛᱟᱱ ᱫᱚ ᱫᱮᱡ ᱫᱚ ᱵᱟᱭ ᱦᱩᱭ ᱞᱮᱱᱟ, ᱠᱤᱱᱛᱩ ᱟᱹᱰᱤ ᱜᱚᱰᱟ ᱮᱱᱡᱚᱭ ᱦᱩᱭᱱᱟ᱾ ᱟᱨ ᱵᱮᱲᱟ ᱦᱚᱸ ᱟᱹᱰᱤ ᱞᱚᱜᱚᱱ ᱛᱮᱦᱮᱧ ᱪᱮᱫ ᱪᱚᱝ ᱦᱟᱹᱥᱩᱨ ᱮᱱᱟ᱾ ᱫᱚ ᱠᱤᱨᱤᱧ ᱵᱟᱲᱟ ᱦᱩᱭᱩᱜᱼᱟ, ᱫᱟᱬᱟ ᱵᱟᱲᱟ ᱦᱩᱭᱩᱜᱼᱟ, ᱧᱮᱞ ᱦᱩᱭᱩᱜᱼᱟ ᱪᱮᱫ ᱠᱚ ᱵᱚ ᱧᱮᱞᱟ, ᱤᱫᱤᱭᱟᱵᱚ᱾ ᱞᱩᱜᱽᱲᱤ ᱫᱚᱠᱟᱱ, ᱟᱹᱰᱤ ᱮᱢᱟᱱ ᱛᱮᱭᱟᱜ ᱫᱚᱠᱟᱱ ᱢᱮᱱᱟᱜᱼᱟ᱾ ᱟᱨ ᱱᱤᱛᱚᱜ ᱫᱚ ᱱᱟᱜ ᱡᱚᱢ ᱦᱩᱭᱩᱜᱼᱟ, ᱪᱟᱣᱢᱤᱱ ᱚᱰᱟᱨ ᱠᱟᱱᱟ, ᱟᱨ ᱢᱤᱠᱥ ᱫᱚ ᱱᱟᱜ 50, ᱟᱨ ᱚᱱᱟ ᱫᱚ ᱦᱩᱭᱩᱜ ᱠᱟᱱᱟ 40 ᱴᱟᱠᱟ᱾ ᱱᱚᱜᱼᱚᱭ ᱪᱟᱹᱞᱩ ᱠᱟᱱᱟ, ᱡᱚᱢ ᱵᱟᱲᱟ ᱦᱩᱭᱩᱜᱼᱟ, ᱫᱟᱬᱟ ᱵᱟᱲᱟ ᱠᱟᱛᱮᱫ ᱟᱫᱚ ᱪᱟᱞᱟᱣ ᱦᱩᱭᱩᱜᱼᱟ᱾ ᱠᱤᱱᱛᱩ ᱟᱹᱰᱤ ᱜᱚᱰᱟ ᱵᱚ ᱮᱱᱡᱚᱭᱮᱜᱼᱟ᱾ ᱯᱩᱭᱞᱩ ᱠᱟᱛᱮ ᱱᱚᱰᱮ ᱫᱚ ᱱᱟᱜ ᱵᱚ ᱥᱮᱴᱮᱨ ᱟᱠᱟᱱᱟ, ᱱᱚᱣᱟ ᱢᱮᱞᱟ ᱫᱚ ᱱᱟᱜ᱾ ᱱᱚᱣᱟ ᱡᱚᱢ ᱪᱟᱹᱞᱩᱭᱮᱱᱟ, ᱢᱤᱠᱥ 50 ᱴᱟᱠᱟ, ᱱᱚᱜᱼᱚᱭ ᱵᱚ ᱦᱟᱛᱟᱣ ᱟᱠᱟᱫᱼᱟ᱾ ᱱᱚᱜᱼᱚ ᱱᱚᱣᱟ ᱵᱚᱱ ᱧᱮᱞ ᱫᱟᱲᱮᱭᱟᱜ ᱠᱟᱱᱟ, ᱱᱚᱣᱟ ᱱᱟᱦᱟᱜ ᱤᱧ ᱟᱭᱳ ᱵᱟᱠᱷᱨᱟ ᱠᱤᱨᱤᱧ ᱦᱩᱭᱱᱟ᱾ ᱟᱹᱰᱤ ᱡᱳᱨ ᱱᱟᱦᱟᱜ ᱨᱟᱹᱥᱠᱟᱹᱜᱼᱟ᱾ ᱦᱩᱭᱱᱟ, ᱟᱨ ᱢᱤᱫᱴᱟᱝ ᱦᱚᱯᱚᱱ ᱟᱭᱳ ᱵᱟᱠᱷᱨᱟ ᱤᱫᱤᱭᱮᱱᱟ, ᱥᱤᱞᱮᱠᱥᱚᱱ ᱠᱮᱜᱼᱟᱭ᱾ ᱟᱨ 100 ᱴᱟᱠᱟ ᱛᱮ ᱟᱹᱰᱤ ᱵᱮᱥ ᱵᱮᱥᱟᱜ ᱥᱟᱹᱲᱤ ᱧᱟᱢᱚᱜ᱾ ᱱᱚᱣᱟ ᱱᱟ ᱟᱞᱮ ᱪᱷᱩᱣᱟᱹ ᱵᱟᱠᱷᱨᱟ ᱤᱫᱤ ᱦᱩᱭᱩᱜ ᱠᱟᱱᱟ᱾ ᱤᱱᱟᱹ ᱫᱚ ᱟᱡ ᱜᱤᱫᱽᱨᱟᱹ ᱵᱟᱠᱷᱨᱟ ᱤᱫᱤ ᱦᱩᱭᱩᱜ ᱠᱟᱱᱟ ᱱᱚᱝᱠᱟᱱᱟᱜ ᱰᱨᱮᱥ᱾ 80 ᱴᱟᱠᱟ ᱛᱮ ᱢᱚᱜᱟ ᱦᱩᱭ ᱠᱟᱱᱟ, ᱡᱤᱱᱤᱠ ᱡᱟᱯᱩᱨ᱾ ᱟᱹᱰᱤ ᱡᱳᱨ ᱱᱟᱜ ᱠᱩᱥᱤᱭᱟᱜᱼᱟ ᱪᱷᱩᱣᱟᱹᱴᱟ᱾ ᱟᱹᱰᱤ ᱠᱚᱴᱟ ᱞᱮ ᱮᱱᱡᱚᱭ ᱠᱮᱜᱼᱟ, ᱟᱹᱰᱤ ᱠᱚᱴᱟ ᱞᱮ ᱧᱮᱞ ᱠᱮᱜᱼᱟ᱾ ᱟᱨ ᱱᱤᱛᱚᱜ ᱚᱲᱟᱜ ᱥᱮᱱ ᱪᱟᱞᱟᱣ ᱦᱩᱭᱩᱜᱼᱟ᱾ ᱟᱹᱰᱤᱜᱟᱱ ᱨᱟᱵᱟᱝ ᱦᱚᱸ ᱨᱟᱵᱟᱝ ᱠᱟᱱᱟ᱾ ᱟᱨ ᱵᱟᱨᱥᱤᱧ ᱜᱟᱱ ᱪᱮᱫ ᱪᱚ ᱱᱚᱰᱮ ᱢᱮᱞᱟ ᱦᱩᱭᱩᱜᱼᱟ, ᱟᱫᱚ ᱱᱟᱦᱟᱜ ᱪᱟᱵᱟᱜᱼᱟ᱾ ᱟᱹᱰᱤ ᱠᱚᱴᱟ ᱵᱚᱱ ᱮᱱᱡᱚᱭ ᱠᱮᱜᱼᱟ ᱟᱨ ᱥᱟᱱᱟᱢ ᱠᱚᱵᱚᱱ ᱧᱮᱞ ᱠᱮᱜᱼᱟ᱾ ᱱᱚᱣᱟ ᱵᱷᱤᱰᱤᱭᱳ ᱪᱮᱫ ᱞᱮᱠᱟ ᱵᱩᱡᱷᱟᱹᱣ ᱠᱮᱜᱼᱟ, ᱠᱚᱢᱮᱱᱴ ᱢᱟᱫᱽᱫᱷᱚᱢ ᱛᱮ ᱱᱟᱦᱟᱜ ᱵᱚᱱ ᱞᱟᱹᱭ ᱢᱟ᱾ ᱱᱟᱣᱟ ᱱᱟᱣᱟ ᱵᱷᱤᱰᱤᱭᱳ ᱠᱚ ᱱᱟᱦᱟᱜ ᱵᱚᱱ ᱥᱮᱴᱮᱨᱚᱜᱼᱟ᱾ ᱛᱮᱦᱮᱧ ᱞᱟᱹᱜᱤᱫ ᱫᱚ ᱱᱤᱱᱟᱹᱝ ᱜᱮ᱾ ᱢᱟ ᱛᱚᱵᱮ ᱥᱟᱱᱟᱢ ᱠᱚ ᱥᱟᱹᱜᱩᱱ ᱡᱚᱦᱟᱨ ᱥᱟᱶᱛᱮ ᱥᱟᱹᱜᱩᱱ ᱧᱤᱫᱟᱹ᱾